ᱟᱨ ᱱᱤᱛᱚᱜ ᱫᱚ ᱱᱟᱦᱟᱜ ᱠᱩᱫ ᱵᱤᱞᱤ ᱫᱚ ᱛᱤᱭᱳᱜ ᱵᱟᱲᱟ ᱦᱩᱭ ᱠᱮᱜᱼᱟ ᱞᱤᱧ᱾ ᱟᱨ ᱱᱚᱣᱟ ᱵᱟᱡᱟᱨ ᱠᱚᱨᱮ ᱦᱚᱸ ᱧᱟᱢᱚᱜ ᱜᱮᱭᱟ, ᱟᱨ ᱱᱚᱣᱟ ᱚᱱᱞᱟᱭᱤᱱ ᱛᱮᱦᱚᱸ ᱱᱮᱛᱟᱨ ᱫᱚᱠᱚ ᱟᱹᱠᱷᱨᱤᱧᱮᱜᱼᱟ ᱱᱚᱣᱟ ᱡᱚ᱾ ᱱᱚᱣᱟ ᱫᱚ ᱯᱟᱠᱚᱲ ᱠᱟᱱᱟ᱾ ᱳᱦᱳ, ᱱᱩᱭ ᱯᱷᱟᱥᱴ ᱢᱟᱲᱟᱝ ᱞᱟᱜᱟᱣ ᱠᱟᱭ ᱨᱮᱜᱮ ᱵᱚ, ᱫᱮᱱ ᱥᱴᱟᱨᱴ ᱟᱵᱚ ᱵᱷᱤᱰᱤᱭᱳ᱾ ᱛᱚ ᱥᱟᱱᱟᱢ ᱠᱚᱜᱮ ᱡᱚᱦᱟᱨ, ᱟᱹᱞᱤᱧᱟᱜ ᱭᱩᱴᱩᱵᱽ ᱪᱮᱱᱮᱞ ᱨᱮ ᱟᱨ ᱢᱤᱫ ᱫᱷᱟᱣ ᱛᱮ ᱡᱚᱛᱚ ᱠᱚᱣᱟᱜ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱱᱤᱛᱚᱝ ᱫᱚ ᱥᱮᱛᱟᱜ ᱴᱟᱭᱤᱢ ᱠᱟᱱᱟ ᱱᱟᱦᱟᱜ, ᱟᱨ ᱛᱮᱦᱮᱧ ᱫᱚ ᱵᱟᱲᱜᱮ ᱨᱮ ᱛᱟᱞᱮ ᱪᱮᱫ ᱠᱚ ᱢᱮᱱᱟᱜᱼᱟ, ᱛᱚ ᱚᱱᱟ ᱠᱚᱜᱮᱧ ᱞᱟᱹᱭ ᱥᱚᱫᱚᱨ ᱟᱯᱮᱭᱟ ᱛᱟᱵᱚ᱾ ᱟᱨ ᱫᱮᱞᱟ ᱱᱚᱛᱮ ᱦᱤᱡᱩᱜ ᱯᱮ, ᱤᱧ ᱫᱮᱠᱷᱟᱣ ᱟᱯᱮ ᱠᱟᱱᱟ ᱪᱮᱫ ᱠᱚ ᱢᱮᱱᱟᱜᱼᱟ ᱛᱟᱞᱮ᱾ ᱟᱨ ᱱᱚᱛᱮ ᱨᱮ ᱧᱮᱞ ᱯᱮ, ᱱᱚᱜᱼᱚᱭ ᱛᱟᱨᱟ ᱠᱩᱫ, ᱠᱩᱫ ᱵᱤᱞᱤ ᱟᱞᱮᱭᱟᱜ ᱵᱟᱲᱜᱮ ᱨᱮᱜᱮ᱾ ᱧᱮᱞ ᱯᱮ ᱛᱤᱱᱟᱹᱜ ᱢᱟᱨᱟᱝ ᱢᱟᱨᱟᱝ ᱡᱚ ᱟᱠᱟᱱᱟ, ᱟᱨ ᱟᱫᱷᱟ ᱫᱚ ᱵᱤᱞᱤ ᱟᱠᱟᱱᱟ, ᱟᱨ ᱧᱮᱞ ᱫᱟᱲᱮᱭᱟᱜ ᱠᱟᱱᱟ ᱯᱮ ᱟᱫᱷᱟ ᱫᱚ ᱵᱮᱨᱮᱞ ᱜᱮᱭᱟ᱾ ᱟᱨ ᱱᱚᱣᱟ ᱠᱚᱨᱮ ᱢᱮᱱᱟᱜᱼᱟ ᱱᱚᱜᱼᱚᱭ ᱢᱤᱫᱴᱟᱝ, ᱱᱚᱣᱟ ᱫᱚ ᱯᱩᱨᱟᱹ ᱵᱤᱞᱤ ᱟᱠᱟᱱᱟ ᱠᱚ, ᱧᱮᱞ ᱫᱟᱲᱮᱭᱟᱠᱚ ᱠᱟᱱᱟ ᱯᱮ᱾ ᱟᱨ ᱱᱚᱣᱟ ᱜᱚᱴᱟ ᱱᱮᱴ ᱛᱮᱞᱮ ᱞᱟᱜᱟᱣ ᱟᱠᱟᱜᱼᱟ, ᱮᱥᱮᱫ ᱟᱠᱟᱫ ᱠᱚᱣᱟᱞᱮ ᱱᱚᱣᱟ ᱨᱮ, ᱪᱮᱫᱟᱜ ᱥᱮ ᱱᱚᱰᱮ ᱦᱩᱰᱤᱧ ᱦᱩᱰᱤᱧ ᱪᱮᱬᱮ ᱠᱚ ᱦᱤᱡᱩᱜ ᱠᱟᱱᱟ, ᱡᱟᱦᱟᱸ ᱱᱤᱛᱚᱝ ᱦᱚᱸ ᱨᱟᱜ, ᱟᱨ ᱚᱱᱠᱟᱱ ᱦᱩᱰᱤᱧ ᱦᱩᱰᱤᱧ ᱪᱮᱬᱮ ᱩᱱᱠᱩ ᱫᱚ ᱵᱟᱠᱚ ᱧᱮᱞᱚᱜᱼᱟ, ᱧᱮᱞᱚᱜ ᱯᱟᱞᱮ ᱢᱳᱵᱟᱭᱤᱞ ᱛᱮᱫᱚ᱾ ᱟᱨ ᱱᱚᱜᱼᱚᱭ ᱱᱚᱝᱠᱟ ᱱᱮᱴ ᱛᱮᱞᱮ ᱮᱥᱮᱫ ᱟᱠᱟᱫ ᱠᱚᱣᱟ, ᱪᱮᱫᱟᱜ ᱥᱮ ᱩᱱᱠᱩ ᱠᱚ ᱡᱚᱢᱮᱫᱼᱟ ᱥᱮ, ᱟᱨ ᱵᱟᱠᱚ ᱵᱤᱞᱤ ᱦᱚᱪᱚᱣᱟᱜ ᱠᱟᱱᱟ, ᱵᱤᱞᱤ ᱦᱚᱸ ᱯᱟᱠᱚᱲ ᱦᱚᱸ ᱵᱟᱝᱟ, ᱢᱟᱱᱮ ᱚᱱᱠᱟ ᱜᱮ ᱡᱚᱢ ᱤᱫᱤᱭᱮᱫᱼᱟ ᱠᱚ᱾ ᱫᱮᱠᱷᱟᱣ ᱟᱯᱮ ᱠᱟᱱᱟᱞᱤᱧ ᱱᱚᱜᱼᱚᱭ ᱱᱚᱛᱮ ᱨᱮ ᱡᱟᱦᱟᱸ ᱞᱮᱠᱟ ᱠᱚ ᱡᱚᱢ ᱟᱠᱟᱫᱼᱟ, ᱚᱱᱮ ᱚᱱᱟᱛᱮ ᱨᱮ᱾ ᱵᱟᱦᱨᱮ ᱠᱚᱨᱮ ᱟᱫᱷᱟ ᱟᱨᱚ ᱵᱟᱞᱮ ᱮᱥᱮᱫ ᱟᱠᱟᱫ ᱠᱚᱣᱟ, ᱩᱱᱠᱩ ᱫᱚ ᱡᱚᱢᱮᱫ ᱠᱚᱜᱮᱭᱟ ᱠᱚ᱾ ᱧᱮᱞ ᱫᱟᱲᱮᱭᱟᱠᱚ ᱠᱟᱱᱟ ᱯᱮ ᱪᱮᱫ ᱞᱮᱠᱟ ᱠᱚ ᱡᱚᱢᱮᱫ ᱠᱚᱣᱟ, ᱫᱮᱠᱷᱟᱣ ᱟᱯᱮ ᱠᱟᱹᱱᱟᱹᱧ᱾ ᱱᱚᱜᱼᱚᱭ ᱱᱚᱝᱠᱟ ᱡᱚᱢᱮᱫ ᱠᱚᱣᱟ ᱠᱚ, ᱱᱚᱜᱼᱚᱭ ᱱᱚᱝᱠᱟ ᱠᱚ ᱡᱚᱢᱮᱫ ᱠᱚᱣᱟ ᱪᱮᱬᱮ, ᱦᱩᱰᱤᱧ ᱦᱩᱰᱤᱧ ᱪᱮᱬᱮ ᱦᱤᱡᱩᱜ ᱠᱟᱱᱟ ᱠᱚ ᱟᱨ ᱩᱱᱠᱩ ᱜᱮ ᱡᱚᱢᱮᱫ ᱠᱚᱣᱟ ᱠᱚ᱾ ᱜᱚᱴᱟ ᱡᱚᱢ ᱟᱠᱟᱫ ᱠᱚᱣᱟ ᱠᱚ, ᱡᱟᱦᱟᱸ ᱠᱟᱹᱴᱤᱡ ᱛᱮ ᱠᱚ ᱯᱟᱠᱚᱲ ᱡᱚᱝᱚᱜ ᱠᱟᱱᱟ, ᱩᱱᱠᱩ ᱡᱚᱛᱚ ᱠᱚ ᱡᱚᱢᱮᱫ ᱠᱚᱣᱟ᱾ ᱛᱚ ᱚᱱᱟ ᱠᱷᱟᱹᱛᱤᱨ ᱚᱱᱟ ᱱᱮᱴ ᱫᱚᱞᱮ ᱞᱟᱜᱟᱣ ᱟᱠᱟᱫ ᱠᱚᱣᱟ, ᱤᱱᱟᱹ ᱫᱚ ᱵᱟᱠᱚ ᱥᱮᱴᱮᱨ ᱫᱟᱲᱮᱭᱟᱠᱚᱣᱟ ᱟᱨ ᱵᱟᱠᱚ ᱡᱚᱢ ᱫᱟᱲᱮᱭᱟᱠᱚᱣᱟ᱾ ᱟᱨ ᱱᱚᱛᱮ ᱨᱮ ᱴᱩᱭᱤᱝᱠᱤᱞ ᱵᱤᱴᱤ ᱧᱮᱞᱮ ᱯᱮ, ᱡᱚᱢ ᱥᱟᱱᱟᱭᱮ ᱠᱟᱱᱟ᱾ ᱧᱮᱞ ᱠᱚᱯᱮ᱾ ᱟᱨ ᱱᱚᱛᱮ ᱨᱮ ᱦᱚᱯᱚᱱ ᱵᱤᱴᱤ ᱪᱮᱫ? ᱦᱟᱭᱚ, ᱦᱟᱭᱚ᱾ ᱪᱮᱫ? ᱟᱨ ᱵᱟᱦᱟ ᱧᱮᱞᱮ ᱯᱮ ᱛᱤᱱᱟᱹᱜ ᱱᱟᱯᱟᱭ ᱞᱟᱜᱟᱣ ᱟᱠᱟᱫ᱾ ᱧᱮᱞ ᱠᱚᱯᱮ, ᱟᱨ ᱜᱚᱫ ᱠᱟᱛᱮᱧ ᱫᱮᱠᱷᱟᱣ ᱟᱯᱮ ᱠᱟᱱᱟ ᱱᱟᱦᱟᱜ᱾ ᱟᱨ ᱱᱚᱰᱮ ᱠᱚᱫᱚ ᱠᱚ ᱵᱤᱞᱤ ᱟᱠᱟᱱᱟ ᱡᱚᱛᱚ, ᱫᱮᱠᱷᱟ᱾ ᱟᱹᱰᱤ ᱰᱷᱮᱨ᱾ ᱫᱮᱠᱷᱟᱣ ᱟᱯᱮ ᱠᱟᱱᱟ ᱦᱟᱸᱜ᱾ ᱟᱨᱦᱚᱸ ᱦᱟᱱᱟ ᱯᱟᱥᱴᱟ ᱨᱮ ᱢᱤᱫᱴᱟᱝ ᱫᱟᱨᱮ ᱢᱮᱱᱟᱜᱼᱟ ᱱᱟᱦᱟᱜ ᱛᱟᱞᱮ, ᱡᱚᱢ ᱫᱟᱨᱮ, ᱡᱚ ᱫᱟᱨᱮ ᱜᱮ, ᱡᱚᱢᱟᱜ ᱜᱮ᱾ ᱛᱚ ᱫᱮᱠᱷᱟᱣ ᱟᱯᱮᱭᱟᱹᱧ ᱦᱟᱸᱜ ᱚᱱᱟ ᱦᱚᱸ᱾ ମାମା, ଦେଖ ସେଠି କଣ ଅଛି। ᱧᱮᱞ ᱠᱚᱯᱮ ᱱᱚᱰᱮ ᱛᱤᱱᱟᱹᱜ ᱵᱤᱞᱤ ᱜᱮᱭᱟ ᱠᱚ, ᱱᱩᱠᱩ ᱫᱚ ᱯᱩᱨᱟᱹ ᱵᱤᱞᱤ ᱟᱠᱟᱱᱟ ᱠᱚ ᱠᱩᱫ, ᱟᱨ ᱥᱚᱠᱛᱚ ᱢᱟᱨᱟᱝ ᱢᱟᱨᱟᱝ ᱜᱮᱭᱟ ᱠᱚ᱾ ᱛᱚ ᱟᱹᱰᱤ ᱱᱟᱯᱟᱭ ᱵᱩᱡᱷᱟᱹᱜ ᱠᱟᱱᱟ ᱠᱚ ᱡᱚᱢ ᱠᱟᱛᱮᱫ ᱦᱚᱸ ᱟᱹᱰᱤ ᱥᱤᱵᱤᱞ ᱜᱮᱭᱟ ᱠᱚ ᱯᱩᱨᱟᱹ᱾ ᱧᱮᱞ ᱫᱟᱲᱮᱭᱟᱠᱚ ᱠᱟᱱᱟ ᱯᱮ᱾ ᱟᱨᱦᱚᱸ ᱱᱚᱜᱼᱚ ᱱᱟ ᱠᱚᱨᱮ ᱦᱚᱸ ᱢᱮᱱᱟᱜ ᱠᱚᱣᱟ, ᱟᱨᱦᱚᱸ ᱦᱟᱱᱛᱮ ᱨᱮᱦᱚᱸ ᱢᱮᱱᱟᱜ ᱠᱚᱣᱟ᱾ ଏତେ ବଡ଼ ବଡ଼ ପାରା ନା? ᱠᱩᱫ ᱠᱷᱚᱱᱟᱜ ᱡᱟᱦᱟᱸ ᱱᱮᱴ ᱤᱧ ᱚᱪᱚᱜ ᱞᱟᱜᱼᱟ, ᱱᱚᱣᱟ ᱱᱮᱴ ᱫᱚ ᱦᱟᱱᱟ ᱦᱟᱱᱛᱮ ᱨᱮᱵᱚᱱ ᱞᱟᱜᱟᱣ ᱠᱚᱣᱟ, ᱪᱮᱫᱟᱜ ᱥᱮ ᱱᱚᱣᱟ ᱱᱩᱠᱩ ᱨᱮᱫᱚ ᱠᱚ ᱵᱤᱞᱤ ᱪᱟᱵᱟ ᱟᱠᱟᱱᱟ, ᱟᱫᱷᱟ ᱠᱚ ᱵᱤᱞᱤ ᱟᱠᱟᱱᱟ ᱢᱟᱱᱮ᱾ ᱟᱨ ᱤᱧ ᱞᱟᱜᱟᱣᱟ ᱱᱚᱣᱟ ᱚᱱᱟ ᱯᱟᱥᱴᱟ ᱨᱮ᱾ ᱱᱚᱜᱼᱚ ᱱᱟ ᱨᱤᱧ ᱞᱟᱜᱟᱣ ᱠᱟᱠᱚᱣᱟ᱾ ᱱᱚᱣᱟ ᱱᱩᱠᱩ ᱱᱟᱦᱟᱜ ᱠᱚ ᱵᱤᱞᱤ ᱤᱫᱤᱜ ᱠᱟᱱᱟ, ᱱᱚᱣᱟ ᱠᱚᱨᱮ ᱠᱚ ᱡᱚᱢ ᱟᱠᱟᱫ ᱠᱚᱣᱟ, ᱧᱮᱞ ᱫᱟᱲᱮᱭᱟᱠᱚ ᱠᱟᱱᱟ ᱯᱮ᱾ ᱱᱚᱰᱮ ᱵᱤᱞᱤ ᱠᱚ ᱢᱮᱱᱟᱜ ᱠᱚᱣᱟ ᱥᱮ ᱵᱟᱹᱱᱩᱜ ᱠᱚᱣᱟ? ᱩᱱᱟᱹᱜ ᱫᱚ ᱵᱟᱠᱚ ᱵᱤᱞᱤ ᱟᱠᱟᱱᱟ ᱱᱚᱣᱟ ᱨᱮᱫᱚ, ᱵᱤᱞᱤ ᱦᱩᱭᱩᱜ ᱞᱟᱹᱜᱤᱫ ᱱᱟᱦᱟᱜ ᱠᱚ ᱯᱟᱠᱚᱲ ᱟᱠᱟᱱᱟ ᱠᱚ᱾ ᱛᱚ ᱱᱚᱰᱮ ᱱᱮᱴ ᱛᱮ ᱱᱚᱰᱮᱧ ᱮᱥᱮᱫ ᱠᱟᱠᱚᱣᱟ᱾ ᱤᱱᱟᱹ ᱫᱚ ᱟᱞᱚ ᱠᱚ ᱡᱚᱢ ᱫᱟᱲᱮᱭᱟᱠᱚ ᱢᱟ᱾ ᱟᱨ ᱩᱱᱠᱩ ᱟᱹᱰᱤ ᱦᱩᱰᱤᱧ ᱦᱩᱰᱤᱧ ᱪᱮᱬᱮ ᱠᱚ ᱦᱤᱡᱩᱜ ᱠᱟᱱᱟ ᱟᱨ ᱯᱩᱨᱟᱹ ᱠᱚ ᱡᱚᱢᱮᱫᱼᱟ᱾ ᱱᱚᱜᱼᱚ ᱱᱚᱣᱟ ᱫᱚ ᱯᱟᱞᱮ ᱵᱤᱞᱤ ᱠᱟᱱᱟᱭ᱾ ᱧᱮᱞ ᱫᱟᱲᱮᱭᱟᱭ ᱠᱟᱱᱟ ᱯᱮ, ᱱᱩᱭ ᱛᱟᱨᱟ᱾ ᱵᱟᱝ᱾ ᱱᱩᱭ ᱛᱟᱨᱟ᱾ ᱯᱞᱮᱴ ᱫᱮᱥᱮ ᱴᱩᱭᱤᱝᱠᱮᱞ, ᱯᱞᱮᱴ ᱫᱮᱞᱟ ᱢᱟᱢᱟ᱾ ᱱᱩᱠᱩ ᱛᱟᱨᱟ ᱧᱮᱞ ᱫᱟᱲᱮᱭᱟᱠᱚ ᱠᱟᱱᱟ ᱯᱮ᱾ ᱥᱚᱠᱛᱚ ᱠᱚ ᱦᱮᱲᱮᱢᱟ ᱱᱚᱰᱮᱱ ᱠᱚ, ᱡᱩᱫᱤ ᱯᱩᱨᱟᱹ ᱫᱷᱟᱨᱟ ᱠᱚ ᱵᱤᱞᱤ ᱠᱚᱜᱼᱟ ᱠᱚ, ᱮᱱᱠᱷᱟᱱ ᱩᱱᱠᱩ ᱫᱚ ᱟᱹᱰᱤ ᱥᱚᱠᱛᱚ ᱠᱚ ᱦᱮᱲᱮᱢ ᱠᱟᱱᱟ᱾ ᱱᱚᱛᱮ ᱧᱮᱞ ᱠᱚᱯᱮ, ᱱᱚᱰᱮᱱ ᱠᱚ ᱡᱟᱹᱥᱛᱤ ᱠᱚ ᱵᱤᱞᱤ ᱟᱠᱟᱱᱟ᱾ ᱯᱩᱨᱟᱹ ᱢᱟᱱᱮ ᱩᱱᱟᱹᱜ ᱱᱟᱯᱟᱭ ᱠᱚ ᱧᱮᱞᱚᱜ ᱠᱟᱱᱟ, ᱯᱩᱨᱟᱹ ᱵᱤᱞᱤ ᱵᱤᱞᱤ᱾ ᱧᱮᱞ ᱫᱟᱲᱮᱭᱟᱠᱚ ᱠᱟᱱᱟ ᱯᱮ, ᱯᱩᱨᱟᱹ ᱵᱤᱞᱤ᱾ ᱟᱨ ᱚᱠᱚᱭ ᱠᱚ ᱡᱚᱢ ᱥᱟᱱᱟᱭᱮᱫ ᱯᱮᱭᱟ, ᱟᱞᱮ ᱚᱲᱟᱜ ᱦᱤᱡᱩᱜ ᱯᱮ ᱱᱚᱰᱮ ᱠᱩᱫ ᱵᱤᱞᱤ᱾ ᱱᱤᱛᱚᱜ ᱫᱚ ᱵᱟᱹᱫᱽ ᱠᱚᱨᱮᱱ ᱦᱚᱸ ᱵᱟᱠᱚ ᱵᱤᱞᱤ ᱟᱠᱟᱱᱟ, ᱢᱟᱱᱮ ᱱᱚᱣᱟ ᱤᱭᱟᱹ ᱨᱮᱱ ᱫᱚ ᱦᱩᱰᱤᱧ ᱦᱩᱰᱤᱧ ᱠᱚᱜᱮ ᱡᱟᱹᱥᱛᱤ ᱵᱟᱹᱫᱽ ᱠᱚᱨᱮ ᱫᱚᱠᱚ ᱛᱟᱦᱮᱱᱟ᱾ ᱫᱟᱲᱮᱭᱟᱠᱚ ᱠᱟᱱᱟ ᱯᱮ᱾ ᱩᱭ ᱢᱤᱫᱴᱟᱝ᱾ ᱱᱩᱠᱩ ᱫᱚ ᱟᱨ ᱵᱟᱨᱥᱤᱧ ᱜᱟᱱ ᱠᱷᱟᱱ ᱫᱚ ᱱᱟᱦᱟᱜ ᱵᱤᱞᱤᱜ ᱟᱠᱚ ᱱᱩᱠᱩ ᱦᱚᱸ᱾ ᱟᱨ ᱱᱚᱰᱮᱱ ᱠᱚ ᱠᱟᱹᱴᱤᱡ ᱵᱚᱱ ᱛᱤᱭᱳᱜ ᱧᱚᱜ ᱠᱚᱣᱟ᱾ ᱢᱤᱫ ᱠᱚ ᱱᱚᱰᱮ, ᱱᱩᱠᱩ ᱫᱚ ᱱᱮᱴ ᱵᱷᱤᱛᱨᱤ ᱨᱮ ᱢᱮᱱᱟᱜ ᱠᱚᱣᱟ᱾ ᱟᱨ ᱢᱟᱨᱟᱝ ᱵᱤᱴᱤ ᱛᱟᱹᱠᱤᱱ ᱱᱩᱠᱤᱱ ᱫᱚ ᱯᱩᱨᱟᱹ ᱱᱚᱰᱮ ᱜᱚᱫ ᱟᱠᱟᱫ ᱠᱚᱣᱟ ᱠᱤᱱ ᱱᱮᱴ ᱠᱚ ᱚᱲᱮᱡ ᱠᱟᱛᱮ᱾ ᱢᱤᱫ ᱛᱚᱨᱟ ᱧᱮᱞ ᱫᱟᱲᱮ ᱠᱟᱱᱟ ᱯᱮ, ᱯᱩᱨᱟᱹ ᱵᱤᱞᱤ, ᱯᱩᱨᱟᱹ᱾ ᱟᱠᱚ ᱛᱮᱜᱮ ᱠᱚ ᱧᱩᱨᱩᱜ ᱠᱟᱱᱟ ᱱᱚᱰᱮ ᱠᱚ, ᱡᱟᱦᱟᱸ ᱥᱚᱠᱛᱚ ᱠᱚ ᱵᱤᱞᱤ ᱟᱠᱟᱱᱟ, ᱩᱱᱠᱩ ᱫᱚ ᱟᱠᱚ ᱟᱠᱚ ᱛᱮᱜᱮ ᱠᱚ ᱧᱩᱨᱩᱜ ᱠᱟᱱᱟ᱾ ᱩᱱᱠᱩ ᱧᱮᱞ ᱠᱚᱯᱮ᱾ ᱳ, ᱱᱮᱴ ᱦᱚᱸ ᱧᱩᱨ ᱮᱱᱟ᱾ ᱟᱨ ᱫᱚᱦᱲᱟ ᱛᱚᱞ ᱦᱩᱭᱩᱜᱼᱟ ᱱᱚᱣᱟ ᱱᱮᱴ ᱫᱚ, ᱵᱟᱝᱠᱷᱟᱱ ᱫᱚ ᱩᱱᱠᱩ ᱪᱮᱬᱮ ᱥᱮᱫ ᱠᱷᱚᱱᱟᱜ ᱟᱨᱦᱚᱸ ᱞᱮ ᱮᱲᱮᱜᱼᱟ ᱱᱟᱦᱟᱜ᱾ ᱧᱮᱞ ᱫᱟᱲᱮᱭᱟᱠᱚ ᱠᱟᱱᱟ ᱯᱮ, ᱢᱤᱫ ᱯᱞᱮᱴ ᱦᱩᱭ ᱤᱫᱤᱜ ᱠᱟᱱᱟ ᱱᱟᱦᱟᱜ ᱠᱚ, ᱟᱨ ᱠᱟᱹᱴᱤᱡ ᱪᱩᱞᱩᱝ ᱠᱷᱟᱱ ᱫᱚ᱾ ᱦᱚᱞᱟ ᱢᱟᱫᱷᱮᱨ ᱠᱷᱚᱱᱟᱜ ᱢᱟᱨᱟᱝ ᱵᱤᱴᱤ ᱛᱟᱹᱠᱤᱱ ᱱᱚᱝᱠᱟ ᱜᱮ ᱯᱩᱨᱟᱹ ᱰᱷᱮᱨ ᱰᱷᱮᱨ, ᱰᱷᱮᱨ ᱜᱮᱠᱚ ᱡᱚ ᱞᱮᱱᱟ ᱛᱟᱦᱮᱸᱫ, ᱱᱚᱝᱠᱟ ᱠᱤᱱ ᱛᱤᱭᱳᱜ ᱤᱫᱤ ᱠᱮᱫ ᱠᱚᱣᱟ, ᱵᱮᱨᱮᱞ ᱠᱚ ᱤᱭᱟᱹ ᱠᱚ, ᱩᱱᱠᱤᱱ ᱫᱚ ᱵᱟᱹᱠᱤᱱ ᱵᱟᱲᱟᱭᱟ ᱥᱮ, ᱩᱱᱠᱤᱱ ᱡᱚᱛᱚ ᱠᱤᱱ ᱛᱤᱭᱳᱜ ᱤᱫᱤ ᱟᱠᱟᱫ ᱠᱚᱣᱟ᱾ ᱥᱟᱵ ᱞᱮᱢ ᱥᱮ ᱱᱩᱠᱩ᱾ ᱱᱚᱣᱟ ᱦᱚᱸ ᱛᱚᱞ ᱟᱹᱨᱩ ᱡᱚᱜ ᱠᱟᱜᱼᱟ ᱵᱚ ᱟᱨ ᱫᱚᱦᱲᱟ ᱵᱟᱠᱷᱟᱱ ᱫᱚ᱾ ᱟᱨ ᱪᱮᱛᱟᱱ ᱨᱮ ᱢᱮᱱᱟᱜ ᱠᱚᱫᱚ ᱩᱱᱠᱩ ᱫᱚ ᱵᱟᱠᱚ ᱥᱮᱴᱮᱨᱚᱜᱼᱟ, ᱛᱚ ᱩᱱᱠᱩ ᱫᱚ ᱪᱮᱬᱮ ᱵᱟᱠᱷᱟᱱ᱾ ᱟᱨ ᱱᱚᱣᱟ ᱦᱩᱰᱤᱧ ᱜᱮᱭᱟ ᱥᱮ, ᱫᱟᱨᱮ ᱫᱮᱡ ᱦᱚᱸ ᱵᱟᱭ ᱜᱟᱱᱚᱜᱼᱟ ᱱᱚᱣᱟ ᱫᱚ᱾ ᱟᱞᱮ ᱫᱚ ᱜᱤᱫᱽᱨᱟᱹ ᱡᱚᱠᱷᱚᱱ ᱛᱟᱦᱮᱸ ᱫᱚ ᱯᱩᱨᱟᱹ ᱱᱚᱣᱟ ᱠᱩᱫ ᱡᱚᱢ ᱠᱚᱞᱮ ᱪᱟᱞᱟᱜᱼᱟ ᱛᱟᱦᱮᱸᱫ ᱵᱟᱹᱫᱽ ᱥᱮᱫ, ᱚᱱᱟ ᱪᱤᱞᱤ ᱠᱩᱫ ᱠᱚ ᱢᱮᱛᱟ ᱠᱚᱣᱟ, ᱩᱱᱠᱩ ᱫᱚ ᱠᱟᱲᱦᱟᱱ ᱠᱚ ᱯᱟᱞᱮ ᱠᱚ ᱢᱮᱛᱟ ᱠᱚᱣᱟ᱾ ᱩᱱᱠᱩ ᱡᱚᱢ ᱞᱮ ᱪᱟᱞᱟᱜᱼᱟ ᱛᱟᱦᱮᱸᱫ ᱵᱟᱹᱫᱽ ᱥᱮᱫ, ᱥᱟᱭᱠᱮᱞ ᱛᱮ ᱜᱟᱰᱟ ᱥᱮᱫ, ᱟᱨ ᱛᱤᱭᱳᱜ ᱟᱹᱜᱩ ᱠᱚᱣᱟᱞᱮ ᱛᱟᱦᱮᱸᱫ᱾ ᱩᱱᱠᱩ ᱫᱚ ᱩᱱᱟᱹᱜ ᱢᱟᱨᱟᱝ ᱫᱚ ᱵᱟᱠᱚ ᱢᱟᱨᱟᱝᱟ, ᱱᱩᱠᱩ ᱫᱚ ᱦᱩᱰᱤᱧ ᱦᱩᱰᱤᱧ ᱜᱮᱭᱟ ᱠᱚ᱾ ᱩᱱᱠᱩ ᱫᱚ ᱦᱩᱰᱤᱧ ᱦᱩᱰᱤᱧ ᱜᱮᱭᱟ ᱠᱚ, ᱱᱩᱠᱩ ᱫᱚᱠᱚ ᱢᱟᱨᱟᱝ ᱜᱮᱭᱟ ᱱᱩᱠᱩ ᱫᱚ᱾ ᱟᱨ ᱩᱱᱠᱩ ᱫᱚ ᱦᱩᱰᱤᱧ, ᱱᱚᱣᱟ ᱠᱷᱚᱱᱟᱜ ᱩᱱᱠᱤᱱ ᱜᱮ ᱵᱟᱨᱭᱟ ᱦᱩᱭᱩᱜᱼᱟ ᱠᱤᱱ, ᱩᱱᱟᱹᱜ ᱦᱩᱰᱤᱧ ᱦᱩᱰᱤᱧ ᱠᱩᱫ ᱛᱟᱦᱮᱸᱫ ᱡᱚᱢ ᱠᱚᱣᱟᱞᱮ᱾ ᱱᱚᱣᱟ ᱡᱟᱦᱟᱸ ᱡᱟᱢᱩᱠᱩᱲᱤ, ᱡᱟᱦᱟᱸ ᱠᱩᱫ, ᱟᱨ ᱱᱚᱣᱟ ᱨᱮᱱᱟᱜ ᱯᱷᱟᱭᱫᱟᱧ ᱞᱟᱹᱭ ᱟᱯᱮ ᱠᱟᱱᱟ ᱪᱮᱫ ᱠᱚ᱾ ᱱᱚᱣᱟ ᱫᱚ ᱢᱮᱫ ᱨᱮᱱᱟᱜ ᱦᱚᱸ ᱠᱟᱹᱢᱤ ᱮᱢᱟᱭ, ᱡᱟᱦᱟᱸ ᱫᱚ ᱫᱨᱤᱥᱴᱤ ᱥᱚᱠᱛᱤ ᱟᱵᱚ ᱵᱚᱱ ᱧᱮᱞ ᱫᱟᱲᱮᱭᱟᱜᱼᱟ ᱡᱟᱹᱥᱛᱤ᱾ ᱟᱨ ᱱᱚᱣᱟ ᱫᱚ ᱦᱟᱨᱴ ᱠᱚ ᱥᱟᱯᱷᱟᱭᱟᱭ, ᱢᱚᱴᱟᱯᱟ ᱠᱚᱭ ᱠᱚᱢᱟ, ᱢᱟᱱᱮ ᱡᱟᱦᱟᱸᱭ ᱢᱚᱴᱟ ᱠᱚᱜᱼᱟ ᱡᱟᱹᱥᱛᱤ, ᱱᱚᱣᱟ ᱠᱚ ᱡᱟᱹᱥᱛᱤ ᱱᱚᱣᱟ ᱡᱚᱢ ᱞᱮᱠᱷᱟᱱ ᱵᱮᱥ ᱛᱟᱦᱮᱱᱟ ᱦᱚᱲᱢᱚ ᱨᱮ, ᱟᱨ ᱨᱳᱜᱚ ᱠᱚᱭ ᱠᱚᱢᱟ ᱱᱚᱣᱟ ᱫᱚ᱾ ᱟᱨ ᱱᱚᱣᱟᱢ ᱡᱚᱢ ᱠᱷᱟᱱ ᱪᱮᱦᱨᱟ ᱠᱚ ᱠᱟᱹᱴᱤᱡ ᱜᱞᱳ ᱦᱤᱡᱩᱜᱼᱟ᱾ ᱟᱨ ᱱᱚᱣᱟ ᱡᱚᱢ ᱞᱟᱹᱜᱤᱫ ᱛᱮ ᱟᱹᱰᱤ, ᱢᱟᱱᱮ, ᱟᱹᱰᱤ ᱵᱮᱥ ᱠᱟᱹᱢᱤᱭᱟᱭ ᱱᱚᱣᱟ ᱡᱚᱢ ᱠᱷᱟᱱ ᱠᱚ᱾ ᱟᱨ ᱟᱯᱮ ᱦᱚᱸ ᱱᱚᱣᱟ ᱠᱚ ᱡᱚᱢ ᱯᱮ, ᱵᱮᱥ ᱛᱟᱦᱮᱱ ᱯᱮ, ᱦᱚᱲᱢᱚ ᱠᱚ ᱵᱮᱥ ᱯᱮ ᱦᱮᱞᱫᱤ ᱫᱚᱦᱚᱭ ᱛᱟᱯᱮ᱾ ᱟᱹᱰᱤ ᱜᱮ ᱞᱟᱹᱠᱛᱤᱜᱼᱟ ᱡᱚᱢ ᱞᱟᱹᱜᱤᱫ᱾ ᱡᱟᱦᱟᱸ ᱛᱤᱥ ᱱᱚᱣᱟ ᱡᱚᱜᱼᱟ, ᱠᱩᱫ ᱵᱤᱞᱤ ᱴᱟᱭᱤᱢ ᱦᱤᱡᱩᱜᱼᱟ, ᱩᱱ ᱡᱚᱠᱷᱚᱱ ᱫᱚ ᱡᱚᱛᱚ ᱠᱚᱜᱮ ᱡᱚᱢ ᱨᱮᱱᱟᱜ ᱠᱟᱛᱷᱟ᱾ ᱟᱨ ᱱᱚᱣᱟ ᱢᱟ ᱫᱤᱱ ᱢᱟ ᱵᱟᱭ ᱡᱚᱜᱼᱟ, ᱟᱨ ᱡᱟᱦᱟᱸ ᱱᱚᱣᱟ ᱢᱟᱥᱚ ᱠᱚᱨᱮ ᱜᱮ ᱡᱚᱜᱼᱟ᱾ ᱛᱚ ᱠᱟᱲᱦᱟᱱ ᱡᱚᱠᱷᱚᱱ ᱠᱚ, ᱟᱫᱷᱟᱱ ᱫᱚ ᱟᱹᱛᱩ ᱠᱚᱨᱮ ᱫᱚ ᱠᱟᱲᱦᱟᱱ ᱡᱚᱠᱷᱚᱱ ᱠᱚᱦᱚᱸ ᱡᱚᱜᱼᱟ ᱠᱚ, ᱩᱱ ᱡᱚᱠᱷᱚᱱ ᱠᱟᱲᱦᱟᱱ ᱡᱚᱠᱷᱚᱱ ᱡᱟᱹᱥᱛᱤ ᱠᱚ ᱡᱚᱜᱼᱟ᱾ ᱱᱤᱛᱚᱜ ᱫᱚ ᱠᱚᱢ ᱜᱮ, ᱮᱨᱚᱜ ᱠᱩᱫ ᱫᱚ ᱠᱟᱹᱡ ᱜᱮᱭᱟ ᱠᱚ, ᱢᱟᱱᱮ ᱟᱫᱷᱟ ᱟᱫᱷᱟ ᱫᱟᱨᱮ ᱠᱚᱨᱮ ᱠᱚ ᱧᱟᱢᱚᱜᱼᱟ, ᱟᱫᱷᱟ ᱫᱚ ᱵᱟᱝ᱾ ᱱᱩᱠᱩ ᱫᱚ ᱱᱚᱜᱼᱚᱭ ᱡᱚ ᱵᱤᱞᱤ ᱟᱠᱟᱱᱟ ᱠᱚ ᱱᱤᱛᱚᱝ᱾ ᱟᱨ ᱠᱟᱲᱦᱟᱱ ᱠᱩᱫ ᱫᱚ ᱱᱟᱦᱟᱜ ᱟᱹᱣᱨᱤᱭᱟᱜᱼᱟ ᱠᱚ, ᱠᱟᱲᱦᱟᱱ ᱡᱚᱠᱷᱚᱱ ᱦᱟᱸᱜ ᱡᱚᱛᱚ ᱠᱚᱜᱮ ᱡᱚᱢ ᱠᱚᱯᱮ, ᱟᱨ ᱤᱱᱟᱹ ᱫᱚ ᱟᱯᱮᱭᱟᱜ ᱦᱚᱲᱢᱚ ᱨᱮᱱᱟᱜ, ᱦᱚᱲᱢᱚ ᱵᱮᱥ ᱛᱟᱦᱮᱱ ᱨᱟᱱ ᱨᱮᱱᱟᱜ ᱡᱤᱱᱤᱥ ᱠᱟᱱ ᱜᱮᱭᱟ, ᱡᱚᱢ ᱯᱮ᱾ ᱟᱵᱚ ᱫᱚ ᱵᱟᱵᱚᱱ ᱡᱚᱡᱚᱢᱟ ᱠᱩᱫ ᱠᱚ ᱟᱹᱛᱩ ᱠᱚᱨᱮᱱ ᱦᱚᱲ ᱫᱚ, ᱟᱨ ᱡᱚᱢ ᱯᱮ ᱛᱟᱵᱚ ᱡᱚᱛᱚ ᱦᱚᱲ᱾ ᱟᱨ ᱱᱤᱛᱚᱜ ᱫᱚ ᱱᱟᱦᱟᱜ ᱠᱩᱫ ᱵᱤᱞᱤ ᱫᱚ ᱛᱤᱭᱳᱜ ᱵᱟᱲᱟ ᱦᱩᱭ ᱠᱮᱜᱼᱟ ᱞᱤᱧ, ᱟᱨ ᱢᱤᱫᱴᱟᱜ ᱫᱟᱨᱮᱧ ᱫᱮᱠᱷᱟᱣ ᱟᱯᱮ ᱠᱟᱱᱟ ᱱᱟᱦᱟᱜ, ᱚᱱᱟ ᱦᱚᱸ ᱡᱚ ᱵᱤᱞᱤ ᱜᱮ᱾ ᱟᱨ ᱪᱚᱞᱚ ᱱᱟᱦᱟᱜ ᱚᱱᱛᱮ ᱨᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱫᱟᱜ ᱨᱮ ᱱᱚᱜᱼᱚᱭ ᱠᱟᱱᱟ᱾ ᱱᱚᱜᱼᱚᱭ ᱛᱟᱨᱟ ᱧᱮᱞ ᱯᱮ᱾ ᱟᱨ ᱟᱞᱮ ᱫᱚᱞᱮ ᱢᱮᱱᱮᱜᱼᱟ ᱱᱚᱣᱟ ᱫᱚ ᱜᱩᱞᱟᱵ ᱡᱟᱢᱩᱱ, ᱜᱩᱞᱟᱵ ᱡᱟᱢᱩᱱ ᱡᱚ ᱠᱟᱱᱟ᱾ ᱟᱨ ᱟᱯᱮ ᱠᱚᱢᱮᱱᱴ ᱠᱟᱛᱮ ᱞᱟᱹᱭ ᱯᱮ, ᱟᱯᱮ ᱥᱮᱫ ᱟᱯᱮ ᱪᱮᱫ ᱯᱮ ᱢᱮᱱᱟ ᱱᱚᱣᱟ, ᱟᱨ ᱪᱮᱫ ᱡᱚ ᱯᱮ ᱢᱮᱱᱟ ᱱᱚᱣᱟ? ᱟᱞᱮ ᱫᱚᱞᱮ ᱢᱮᱱᱟ ᱜᱩᱞᱟᱵ ᱡᱟᱢᱩᱱ ᱡᱚ᱾ ᱛᱚ ᱟᱯᱮ ᱠᱚᱢᱮᱱᱴ ᱠᱟᱛᱮ ᱞᱟᱹᱭᱟᱹᱧ ᱯᱮ ᱱᱚᱣᱟ ᱪᱮᱫ ᱡᱚ ᱠᱚ ᱢᱮᱱᱟ ᱢᱮᱱᱛᱮ ᱫᱚ᱾ ᱟᱨ ᱱᱚᱜᱼᱚᱭ ᱵᱟᱲᱜᱮ ᱨᱮ ᱦᱩᱰᱤᱧ ᱦᱩᱰᱤᱧ ᱫᱟᱨᱮ ᱞᱮ ᱟᱹᱜᱩ ᱞᱮᱫ ᱛᱟᱦᱮᱸᱫ, ᱛᱚ ᱟᱹᱰᱤ ᱢᱟᱨᱟᱝ ᱮᱱᱟ᱾ ᱱᱚᱣᱟ ᱫᱚ ᱵᱟᱨ ᱡᱮᱠᱷᱟ ᱡᱚᱭᱮᱱᱟ᱾ ᱟᱨ ᱱᱚᱣᱟ ᱦᱚᱸᱞᱮ ᱮᱲᱮ ᱦᱚᱪᱚᱜ ᱠᱟᱱᱟ ᱪᱮᱬᱮ ᱴᱷᱮᱱ ᱠᱷᱚᱱᱟᱜ, ᱫᱤᱱ ᱜᱮᱠᱚ ᱡᱚᱢᱮᱜᱼᱟ, ᱵᱟᱠᱚ ᱵᱤᱞᱤ ᱦᱚᱪᱚᱣᱟᱜ ᱠᱟᱱᱟ ᱵᱤᱞᱤ ᱦᱚᱸ᱾ ᱧᱮᱞ ᱫᱟᱲᱮᱭᱟᱜ ᱠᱟᱱᱟ ᱯᱮ, ᱩᱱᱠᱩ ᱫᱚ ᱦᱩᱰᱤᱧ ᱜᱮᱭᱟ ᱠᱚ᱾ ᱱᱩᱠᱩ ᱠᱚ ᱠᱟᱹᱴᱤᱡ ᱠᱚ ᱢᱟᱨᱟᱝ ᱟᱠᱟᱱᱟ᱾ ᱡᱩᱫᱤ ᱤᱱᱟᱹ ᱚᱱᱟ ᱥᱚᱯᱛᱟᱦᱚ ᱵᱷᱤᱛᱨᱤ ᱛᱮ ᱡᱩᱫᱤ ᱱᱩᱠᱩ ᱦᱚᱸ ᱵᱤᱞᱤᱜ ᱟᱠᱚ, ᱮᱱᱠᱷᱟᱱ ᱤᱧ ᱫᱮᱠᱷᱟᱣ ᱟᱯᱮᱭᱟ ᱱᱟᱦᱟᱜ ᱟᱨ ᱢᱤᱫᱴᱟᱝ ᱵᱞᱚᱜ ᱨᱮ᱾ ᱟᱹᱰᱤ ᱥᱚᱠᱛᱚ ᱜᱮᱠᱚ ᱡᱚ ᱟᱠᱟᱱᱟ, ᱛᱷᱚᱯᱮ ᱛᱷᱚᱯᱮ ᱧᱮᱞ ᱫᱟᱲᱮᱭᱟᱠᱚ ᱠᱟᱱᱟ ᱯᱮ ᱱᱩᱠᱩ᱾ ᱢᱟᱲᱟᱝ ᱢᱟ ᱛᱟᱦᱮᱱ ᱟᱨᱦᱚᱸ ᱡᱟᱹᱥᱛᱤ ᱠᱚ ᱡᱚ ᱞᱮᱱᱟ ᱠᱚ ᱢᱮᱱᱮᱫᱼᱟ᱾ ᱱᱤᱭᱟᱹ ᱡᱚᱠᱷᱟ ᱫᱚ ᱱᱚᱣᱟ ᱫᱚ ᱥᱮᱠᱮᱱᱰ ᱴᱟᱭᱤᱢ ᱡᱚᱜ ᱠᱟᱱᱟ ᱱᱟᱦᱟᱜ᱾ ᱱᱚᱣᱟ ᱫᱚ ᱜᱩᱞᱟᱵ ᱡᱟᱢᱩᱱ ᱯᱷᱚᱞ, ᱡᱟᱦᱟᱸ ᱫᱚ ᱚᱱᱟ ᱟᱵᱚ ᱜᱩᱞᱟᱵ ᱡᱟᱢᱩᱱ ᱠᱚᱵᱚᱱ ᱡᱚᱢ ᱵᱟᱲᱟᱭᱟ ᱡᱟᱦᱟᱸ, ᱚᱱᱟ ᱥᱟᱞᱟᱜ ᱥᱚᱢᱵᱚᱱᱫᱷ ᱢᱮᱱᱟᱜᱼᱟ᱾ ᱛᱚ ᱚᱱᱟ ᱠᱷᱟᱹᱛᱤᱨ ᱱᱚᱣᱟ ᱫᱚ ᱜᱩᱞᱟᱵ ᱡᱟᱢᱩᱱ ᱫᱟᱨᱮ ᱡᱚ ᱠᱚ ᱢᱮᱱᱟ᱾ ᱟᱨ ᱜᱩᱞᱟᱵ ᱡᱟᱢᱩᱱ ᱞᱮᱠᱟ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱫᱚ ᱵᱟᱭ ᱵᱤᱞᱤ ᱟᱠᱟᱱᱟ, ᱱᱤᱛᱚᱜ ᱫᱚ ᱜᱨᱤᱱ ᱜᱮᱭᱟ᱾ ᱟᱨ ᱱᱚᱣᱟ ᱫᱚ ᱵᱤᱞᱤᱜ ᱠᱷᱟᱱ ᱫᱚ ᱱᱟᱦᱟᱜ ᱯᱩᱨᱟᱹ ᱯᱩᱸᱰᱚᱜᱼᱟ, ᱜᱩᱞᱟᱵ ᱡᱟᱢᱩᱱ ᱡᱟᱦᱟᱸ ᱞᱮᱠᱟ ᱵᱟᱭ ᱧᱮᱞᱚᱜᱼᱟ ᱚᱱᱠᱟ ᱧᱮᱞᱚᱜᱼᱟ᱾ ᱛᱚ ᱱᱤᱛᱚᱜ ᱫᱚ ᱱᱟᱦᱟᱜ ᱵᱟᱭ ᱵᱤᱞᱤ ᱟᱠᱟᱱᱟ, ᱱᱤᱛᱚᱜ ᱫᱚ ᱜᱨᱤᱱ ᱜᱮ ᱧᱮᱞᱚᱜ ᱠᱟᱱᱟ᱾ ᱟᱨ ᱱᱟᱥᱮ ᱱᱟᱥᱮ ᱤᱭᱮᱞᱳ ᱦᱚᱸ ᱧᱮᱞᱚᱜ ᱜᱮᱭᱟ᱾ ᱟᱨ ᱱᱚᱣᱟ ᱫᱚ ᱟᱹᱰᱤ ᱜᱮ ᱢᱮᱰᱤᱥᱤᱱ ᱨᱮᱦᱚᱸ ᱠᱟᱹᱢᱤ ᱮᱢᱟᱭ, ᱡᱟᱦᱟᱸ ᱰᱟᱭᱟᱵᱮᱴᱤᱥ ᱠᱚ ᱠᱚᱢᱟᱭ, ᱵᱞᱟᱰ ᱯᱨᱮᱥᱟᱨ ᱠᱚ᱾ ᱟᱨ ᱱᱚᱣᱟ ᱨᱮᱱᱟᱜ ᱥᱟᱠᱟᱢ, ᱱᱚᱣᱟ ᱥᱟᱠᱟᱢ ᱦᱚᱸ ᱨᱟᱱ ᱨᱮᱜᱮ ᱮᱢᱟᱭ᱾ ᱱᱚᱣᱟ ᱜᱩᱸᱰᱟᱹ ᱠᱟᱛᱮ ᱡᱩᱫᱤ ᱫᱟᱜ ᱨᱮ ᱢᱮᱥᱟ ᱠᱟᱛᱮᱢ ᱧᱩᱭᱟ, ᱮᱱᱠᱷᱟᱱ ᱫᱚ ᱱᱚᱣᱟ ᱦᱚᱸ ᱠᱟᱹᱢᱤ ᱮᱢ ᱜᱮᱭᱟᱭ᱾ ᱟᱨ ᱱᱚᱣᱟ ᱫᱚ ᱡᱚᱛᱚ ᱦᱚᱲ ᱜᱮ ᱨᱚᱦᱚᱭ ᱦᱩᱭᱩᱜᱼᱟ᱾ ᱱᱚᱣᱟ ᱫᱟᱨᱮ ᱠᱚ ᱟᱹᱰᱤ ᱟᱹᱰᱤ ᱢᱟᱨᱟᱝ ᱨᱟᱱ ᱫᱟᱨᱮ ᱠᱟᱱᱟ ᱱᱚᱣᱟ᱾ ᱟᱨ ᱱᱚᱜᱼᱚᱭ ᱛᱟᱦᱞᱮ ᱟᱞᱮᱭᱟᱜ ᱫᱚ ᱡᱚ ᱥᱴᱟᱨᱴ ᱟᱠᱟᱱᱟ ᱛᱟᱞᱮ, ᱵᱟᱨ ᱡᱮᱠᱷᱟ ᱡᱚᱭᱮᱱ ᱜᱮᱭᱟ᱾ ᱟᱨ ᱱᱤᱛᱚᱜ ᱫᱚ ᱱᱟᱦᱟᱜ ᱱᱚᱣᱟ ᱫᱚ ᱥᱮᱠᱮᱱᱰ ᱴᱟᱭᱤᱢ ᱡᱚᱜ ᱠᱟᱱᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ, ᱠᱟᱹᱴᱤᱡ ᱠᱟᱹᱴᱤᱡ ᱡᱚᱢ ᱨᱮᱱᱟᱜ ᱞᱟᱭᱤᱠ ᱫᱚ ᱱᱚᱣᱟ ᱢᱮ ᱟᱨ ᱡᱩᱱ ᱵᱷᱤᱛᱨᱤ ᱨᱮᱜᱮ ᱡᱚᱢ ᱵᱮᱥ ᱜᱟᱱᱚᱜᱼᱟ᱾ ᱟᱨ ᱱᱚᱜᱼᱚᱭ ᱧᱮᱞ ᱯᱮ, ᱱᱩᱠᱩ ᱠᱚ ᱢᱟᱨᱟᱝ ᱢᱟᱨᱟᱝ ᱟᱠᱟᱱᱟ, ᱧᱮᱞ ᱫᱟᱲᱮᱭᱟᱠᱚ ᱠᱟᱱᱟ ᱯᱮ ᱱᱩᱠᱩ᱾ ᱱᱚᱣᱟ ᱫᱚ ᱟᱹᱣᱨᱤ ᱵᱤᱞᱤᱜᱼᱟ ᱱᱟᱦᱟᱜ, ᱟᱨ ᱠᱟᱹᱴᱤᱡ ᱵᱤᱞᱤᱜᱼᱟ᱾ ᱱᱚᱣᱟ ᱫᱚ ᱟᱹᱣᱨᱤ ᱵᱤᱞᱤᱜᱼᱟ, ᱯᱩᱨᱟᱹ ᱯᱩᱸᱰᱩᱜᱼᱟ ᱱᱟᱦᱟᱜ, ᱯᱩᱸᱰᱩᱜᱼᱟ᱾ ᱱᱚᱣᱟ ᱫᱚ ᱠᱟᱹᱴᱤᱡ ᱠᱟᱹᱴᱤᱡ ᱦᱟᱹᱨᱭᱟᱹᱲ ᱦᱟᱹᱨᱭᱟᱹᱲ ᱫᱷᱟᱨᱟ ᱜᱮᱭᱟ᱾ ᱭᱟ, ᱱᱚᱰᱮ ᱢᱮᱱᱟᱜ ᱠᱤᱱᱟ, ᱯᱩᱸᱰ ᱯᱩᱸᱰ ᱜᱮ ᱫᱷᱟᱨᱟ ᱜᱮ ᱧᱮᱞᱚᱜ ᱠᱟᱱᱟ ᱱᱩᱠᱤᱱ᱾ ᱛᱚ ᱜᱚᱫ ᱠᱟᱛᱮ ᱧᱮᱞ ᱠᱤᱱᱟ ᱵᱚ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱜᱮ ᱱᱟᱦᱟᱜ ᱵᱤᱞᱤᱜᱼᱟ᱾ ᱟᱫᱚ ᱟᱨ ᱠᱟᱹᱴᱤᱡ ᱯᱟᱞᱮ ᱵᱤᱞᱤ ᱧᱚᱜᱚᱜᱼᱟ᱾ ᱱᱚᱣᱟ ᱫᱚ ᱵᱟᱭ ᱵᱤᱞᱤ ᱟᱠᱟᱱᱟ ᱩᱱᱟᱹᱜ ᱫᱚ, ᱢᱟᱱᱮ ᱵᱤᱞᱤ ᱫᱚ ᱵᱤᱞᱤ ᱵᱤᱞᱤ ᱟᱠᱟᱱ ᱜᱮᱭᱟ ᱪᱮ? ᱢᱤᱫ ᱫᱷᱟᱣ ᱛᱟᱦᱮᱸ ᱟᱞᱮ ᱵᱷᱩᱵᱽᱱᱮᱥᱚᱨ ᱠᱚ ᱤᱫᱤᱭᱟᱫ ᱞᱮᱭᱟ ᱛᱟᱦᱮᱸ ᱫᱚ, ᱩᱱᱠᱩ ᱫᱚ ᱟᱨᱦᱚᱸ ᱱᱚᱣᱟ ᱠᱷᱚᱱᱟᱜ ᱢᱟᱨᱟᱝ ᱢᱟᱨᱟᱝ ᱜᱮᱭᱟ ᱠᱚ ᱛᱟᱦᱮᱸ ᱫᱚ, ᱵᱤᱞᱤ ᱞᱮᱱ ᱜᱮᱭᱟ ᱠᱚ᱾ ᱟᱨ ᱱᱚᱝᱠᱟ ᱜᱮ ᱯᱟᱞᱮ ᱠᱚᱸᱰᱷᱟ ᱡᱚ ᱟᱠᱟᱱᱟ ᱛᱟᱞᱮ, ᱧᱮᱞ ᱫᱟᱲᱮᱭᱟᱜ ᱠᱟᱱᱟ ᱯᱮ ᱛᱤᱱᱟᱹᱜ ᱢᱟᱨᱟᱝ᱾ ᱟᱨ ᱱᱚᱣᱟ ᱠᱚᱸᱰᱷᱟ ᱫᱚ ᱫᱮᱥᱤ ᱠᱚᱸᱰᱷᱟ ᱠᱟᱱᱟ ᱯᱟᱞᱮ ᱫᱚ, ᱟᱹᱰᱤ ᱪᱮᱦᱨᱟ ᱵᱟᱦᱟ ᱵᱟᱦᱟ ᱜᱮ ᱵᱮᱱᱟᱣ ᱟᱠᱟᱱᱟ, ᱡᱚ ᱟᱠᱟᱱᱟ᱾ ᱟᱨ ᱟᱫᱷᱟᱱᱟᱜ ᱫᱚ ᱯᱩᱨᱟᱹ ᱯᱞᱮᱱ ᱜᱮ ᱛᱟᱦᱮᱱᱟ, ᱟᱨ ᱱᱚᱣᱟ ᱫᱚ ᱵᱟᱦᱟ, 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 ᱵᱟᱦᱟ ᱜᱮᱭᱟ᱾ ᱢᱟᱨᱟᱝ ᱵᱤᱴᱤ ᱱᱩᱭ ᱫᱚ ᱡᱚᱢ ᱠᱚ ᱞᱟᱹᱜᱤᱫ ᱱᱟᱦᱟᱜ ᱛᱚ ᱤᱫᱤᱭᱮᱫ ᱠᱚᱣᱟᱭ᱾ ᱪᱚᱞᱚ ᱡᱚᱢ ᱜᱮᱞᱟ ᱠᱚᱣᱟ ᱵᱚᱱ ᱟᱨ ᱞᱟᱹᱭ ᱟᱯᱮᱭᱟᱞᱤᱧ ᱱᱟᱦᱟᱜ ᱪᱮᱫ ᱞᱮᱠᱟ ᱵᱩᱡᱷᱟᱹᱜ ᱠᱟᱱᱟ ᱠᱚ᱾ ᱟᱨ ᱱᱤᱛᱚᱜ ᱡᱚᱢ ᱠᱟᱛᱮ ᱴᱮᱥᱴ ᱦᱩᱭᱩᱜᱼᱟ ᱪᱮᱫ ᱞᱮᱠᱟ ᱵᱩᱡᱷᱟᱹᱜ ᱠᱟᱱᱟ᱾ ᱜᱩᱞᱟᱵ ᱡᱟᱢᱩᱱ ᱱᱚᱣᱟ ᱨᱮ ᱠᱟᱹᱴᱤᱡ ᱫᱷᱟᱨᱟ ᱤᱧ ᱵᱩᱞᱩᱝ ᱤᱧ ᱮᱨ ᱟᱠᱟᱫᱼᱟ ᱟᱨ ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱡᱚᱢ ᱠᱟᱛᱮ ᱧᱮᱞ ᱦᱩᱭᱩᱜᱼᱟ ᱪᱮᱫ ᱞᱮᱠᱟ ᱵᱩᱡᱷᱟᱹᱜ ᱠᱟᱱᱟ᱾ ᱯᱩᱨᱟᱹ ᱵᱤᱞᱤ ᱟᱠᱟᱱᱟ, ᱧᱮᱞ ᱫᱟᱲᱮᱭᱟᱜ ᱠᱟᱱᱟ ᱯᱮ᱾ ᱮᱠᱪᱩᱭᱮᱞᱤ ᱟᱞᱮ ᱢᱤᱫᱴᱟᱝ ᱠᱟᱛᱷᱟᱧ ᱞᱟᱹᱭ ᱟᱯᱮᱭᱟ, ᱟᱞᱮ ᱡᱚᱛᱚ ᱦᱚᱲ ᱜᱤᱫᱽᱨᱟᱹ ᱞᱮ ᱛᱟᱦᱮᱸ ᱠᱟᱱᱟ ᱛᱟᱦᱮᱸ ᱫᱚ, ᱩᱱ ᱡᱚᱠᱷᱚᱱ ᱵᱟᱹᱫᱽ ᱥᱮᱫ ᱞᱮ ᱪᱟᱞᱟᱜᱼᱟ ᱥᱟᱭᱠᱮᱞ ᱛᱮ ᱟᱨ ᱟᱹᱜᱩ ᱠᱚᱣᱟᱞᱮ ᱠᱩᱫ ᱟᱨ ᱵᱟᱹᱴᱤ ᱨᱮᱞᱮ ᱫᱚᱦᱚ ᱠᱚᱣᱟ ᱟᱨ ᱚᱱᱟ ᱨᱮ ᱵᱩᱞᱩᱝ ᱠᱟᱹᱴᱤᱡ ᱞᱮ ᱮᱢᱟ ᱠᱚᱣᱟ ᱟᱨ ᱞᱮ ᱥᱤᱯᱤ ᱠᱚᱣᱟᱞᱮ ᱯᱩᱨᱟᱹ ᱥᱤᱯᱤ ᱜᱩᱸᱰᱟᱹ᱾ ᱟᱨ ᱚᱱᱟ ᱫᱟᱜ ᱡᱟᱦᱟᱸ ᱵᱟᱭ ᱩᱰᱩᱠᱚᱜᱼᱟ, ᱚᱱᱟ ᱠᱚ ᱯᱩᱨᱟᱹ ᱧᱩᱭᱟᱞᱮ, ᱡᱚᱢᱟᱞᱮ ᱡᱚᱛᱚ᱾ ᱩᱱᱟᱹᱜ ᱴᱮᱥᱴ ᱵᱩᱡᱷᱟᱹᱜᱼᱟ᱾ ᱟᱨ ᱱᱚᱣᱟ ᱫᱚ ᱛᱟᱦᱞᱮ ᱥᱚᱠᱛᱚ ᱦᱮᱲᱮᱢ ᱜᱮᱭᱟ᱾ ᱱᱚᱣᱟᱧ ᱫᱮᱠᱷᱟᱣ ᱟᱯᱮ ᱠᱟᱱᱟ ᱜᱮᱫ ᱠᱟᱛᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱧᱮᱞᱚᱜ ᱠᱟᱱᱟ᱾ ᱟᱨ ᱱᱚᱜᱼᱚᱭ ᱱᱚᱣᱟ ᱫᱚ ᱡᱟᱝ ᱠᱟᱱᱟ, ᱱᱚᱜᱼᱚᱭ ᱱᱚᱣᱟ ᱦᱩᱰᱤᱧ ᱦᱩᱰᱤᱧ ᱜᱮᱭᱟ᱾ ᱱᱚᱣᱟ ᱫᱚᱠᱚ ᱢᱮᱱᱟ ᱵᱤᱥ ᱠᱟᱱᱟ, ᱵᱤᱥ ᱜᱮᱭᱟ ᱠᱚ ᱢᱮᱱᱟ, ᱵᱟᱠᱚ ᱡᱚᱢᱟ ᱱᱚᱣᱟ ᱡᱟᱝ ᱫᱚ᱾ ᱱᱚᱣᱟ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱡᱟᱝ ᱫᱚᱵᱚᱱ ᱚᱪᱚᱜ ᱜᱤᱰᱤ ᱠᱟᱜᱼᱟ᱾ ᱟᱨ ᱱᱚᱣᱟ ᱡᱚᱢ ᱠᱟᱛᱮ ᱤᱧ ᱫᱮᱠᱷᱟᱣ ᱟᱯᱮ ᱠᱟᱱᱟ ᱪᱮᱫ ᱞᱮᱠᱟ ᱵᱩᱡᱷᱟᱹᱜ ᱠᱟᱱᱟ ᱱᱟᱜ᱾ ᱯᱩᱨᱟᱹ ᱨᱟᱥᱟ ᱚᱰᱚᱠᱚᱜ ᱠᱟᱱᱟ ᱯᱩᱨᱟᱹ᱾ ᱱᱚᱣᱟ ᱫᱚ ᱯᱟᱞᱮ ᱵᱟᱭ ᱵᱤᱞᱤ ᱴᱷᱤᱠ ᱠᱟᱱᱟ, ᱛᱚ ᱪᱮᱫ ᱞᱮᱠᱟ ᱦᱚᱸ ᱵᱟᱭ ᱵᱩᱡᱷᱟᱹᱜ ᱠᱟᱱᱟ᱾ ᱟᱨ ᱱᱟᱜ ᱡᱮᱛᱮ ᱵᱮᱲᱮ ᱵᱤᱞᱤᱜᱼᱟ, ᱩᱱ ᱡᱚᱠᱷᱚᱱ ᱤᱧ ᱫᱮᱠᱷᱟᱣ ᱟᱯᱮᱭᱟ ᱱᱟᱜ ᱪᱮᱫ ᱞᱮᱠᱟ ᱱᱚᱣᱟ ᱢᱟᱨᱟᱝ ᱠᱟᱛᱮ ᱵᱤᱞᱤ ᱠᱟᱛᱮ ᱵᱩᱡᱷᱟᱹᱜᱼᱟ᱾ ᱱᱚᱣᱟ ᱫᱚ ᱱᱤᱛᱚᱜ ᱩᱱᱟᱹᱜ ᱫᱚ ᱢᱟᱱᱮ ᱯᱟᱠᱚᱲ ᱟᱠᱟᱱᱟ ᱠᱟᱹᱴᱤᱡ ᱠᱟᱹᱴᱤᱡ, ᱡᱟᱹᱥᱛᱤ ᱢᱟᱱᱮ ᱥᱚᱠᱛᱚ ᱫᱚ ᱵᱟᱭ ᱵᱤᱞᱤ ᱟᱠᱟᱱᱟ, ᱚᱱᱟ ᱠᱷᱟᱹᱛᱤᱨ ᱱᱚᱣᱟ ᱨᱮᱱᱟᱜ ᱴᱮᱥᱴ ᱵᱟᱭ ᱦᱤᱡᱩᱜ ᱠᱟᱱᱟ᱾ ᱟᱫᱷᱟ ᱫᱚ ᱢᱟᱱᱮ ᱦᱮᱲᱮᱢ ᱜᱮᱭᱟ ᱦᱮᱲᱮᱢ ᱫᱚ ᱱᱚᱣᱟ ᱦᱚᱸ᱾ ᱟᱨ ᱦᱳᱭ ᱛᱚᱵᱮ ᱢᱟ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱯᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱛᱚ ᱡᱚᱛᱚ ᱠᱚᱜᱮ ᱵᱟᱭ ᱟᱨ ᱡᱚᱦᱟᱨ᱾